ᱫᱟᱫᱟ ᱫᱚ ᱥᱮᱨᱮᱧᱮ ᱵᱮᱱᱟᱜᱼᱟ, ᱟᱵᱚ ᱫᱚ ᱱᱟᱦᱟᱜ ᱱᱚᱜᱼᱚ ᱱᱚᱣᱟ ᱥᱮᱨᱮᱧ ᱵᱚᱱ ᱮᱰᱤᱴᱤᱝ ᱮᱫ ᱛᱟᱦᱮᱸᱫ᱾ ᱡᱚᱛᱚ ᱠᱚ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ ᱛᱟᱵᱚᱱ᱾ ᱛᱚᱵᱮ ᱛᱮᱦᱮᱧᱟᱜ ᱵᱞᱚᱜ ᱨᱮᱫᱚ ᱱᱟᱦᱟᱜ ᱯᱩᱨᱟᱹ ᱛᱟᱵᱚᱱ ᱚᱲᱟᱜ ᱨᱮ ᱠᱟ ᱠᱩᱜ ᱠᱟᱱᱟ ᱵᱚᱱ᱾ ᱵᱟᱹᱵᱩ ᱱᱚᱛᱮ ᱨᱮ ᱜᱟᱹᱰᱤᱭᱮᱫᱟᱭ, ᱟᱫᱚ ᱢᱮᱱᱟ ᱫᱮᱠᱷᱟᱣ ᱧᱚᱜᱤᱧ ᱢᱮ᱾ ᱢᱟ, ᱢᱟ, ᱫᱮᱠᱷᱟᱣᱮᱫ ᱢᱤᱭᱟᱹᱧ, ᱢᱟ, ᱜᱟᱹᱰᱤ ᱢᱮ᱾ ᱚᱱᱟ ᱫᱮᱠᱷᱟᱣ ᱧᱟᱢ ᱠᱟᱱ ᱩᱱᱤ᱾ ᱩᱱᱤ ᱵᱚᱱ ᱫᱮᱠᱷᱟᱣ ᱠᱮᱫᱮᱭᱟ᱾ ᱟᱨ ᱵᱟᱹᱦᱩ ᱱᱚᱛᱮ ᱨᱮ ᱵᱨᱮᱠᱯᱷᱟᱥᱴ ᱮᱫᱟᱭ, ᱠᱷᱟᱹᱡᱟᱹᱲᱤ᱾ ᱦᱚᱸ, ᱢᱟ ᱟᱢ ᱥᱮᱫ ᱜᱮ᱾ ᱚᱱᱟ ᱠᱚ ᱚᱨ ᱟᱬᱜᱚᱭᱮᱫᱼᱟ᱾ ᱡᱮᱡᱟᱜ ᱰᱨᱮᱥ ᱢᱮᱱᱟᱜᱼᱟ ᱚᱸᱰᱮ, ᱚᱱᱟ ᱠᱚ ᱡᱚᱛᱚᱭ ᱚᱨ ᱟᱬᱜᱚᱭᱟ᱾ ᱦᱚᱸ, ᱦᱩᱭᱱᱟ, ᱤᱱᱟᱹᱜ ᱜᱮ, ᱤᱱᱟᱹᱜ ᱜᱮ ᱦᱩᱭᱱᱟ᱾ ᱦᱟᱯᱮ, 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 ᱦᱟᱯᱮ᱾ ᱟᱢᱟᱜ ᱫᱚᱛᱚ ᱛᱟᱢ ᱩᱠᱩᱨᱤᱡ, ᱟᱢᱟᱜ ᱫᱚᱛᱚ? ᱫᱚᱛᱚ ᱛᱟᱢ? ᱱᱚᱛᱮ ᱨᱮᱵᱚᱱ ᱧᱮᱞ ᱠᱮᱫᱟ ᱵᱟᱹᱦᱩ, ᱟᱨ ᱱᱚᱛᱮ ᱨᱮ ᱵᱟᱹᱵᱩ, ᱱᱩᱠᱤᱱ ᱵᱟᱨ ᱦᱚᱲ᱾ ᱵᱤᱴᱤ ᱱᱚᱛᱮ ᱨᱮ ᱢᱮᱱᱟᱭᱟ, ᱩᱱᱤ ᱛᱚᱨᱟ ᱦᱤᱡᱩᱜ ᱠᱟᱱᱟᱭ᱾ ᱟᱨ ᱱᱚᱰᱮ ᱱᱚᱣᱟ ᱠᱚᱢ ᱦᱟᱱᱛᱮ ᱱᱟᱛᱮ ᱠᱟᱫᱟ, ᱟᱫᱚ ᱪᱤᱠᱟᱹᱭᱮᱫ ᱟᱢ? ᱦᱮᱸ? ᱵᱟᱹᱵᱩ ᱵᱩᱞᱟᱹᱣ ᱦᱟᱛᱟᱲ, ᱫᱷᱤᱱᱟᱹᱝ ᱡᱚᱢᱟᱜ ᱤᱧ ᱟᱹᱜᱩᱣᱟᱢ ᱠᱷᱟᱱ᱾ ᱛᱚᱵᱮ ᱫᱚ ᱵᱟᱹᱧ ᱟᱹᱜᱩᱣᱟᱢᱟ᱾ ᱚᱠᱟᱢ ᱠᱩᱥᱤᱜ ᱠᱟᱱᱟ, ᱢᱟ ᱞᱟᱹᱭ ᱢᱮ᱾ ᱵᱟᱹᱵᱩ ᱵᱷᱩᱞᱟᱹᱣ ᱦᱟᱛᱟᱲ, ᱢᱮᱱᱠᱷᱟᱱ ᱡᱚᱢᱟᱜ ᱤᱧ ᱟᱹᱜᱩᱣᱟᱢᱟ ᱱᱟᱦᱟᱜ, ᱦᱳᱭ᱾ ᱵᱟᱝ ᱠᱚᱫᱚ ᱵᱟᱭ ᱜᱟᱱᱚᱜᱼᱟ᱾ ᱵᱷᱩᱞᱟᱹᱣ ᱦᱟᱛᱟᱲᱮᱭᱟ ᱱᱟᱦᱟᱜ ᱵᱟᱹᱵᱩ᱾ ᱟᱵᱚ ᱫᱚ ᱵᱚᱨᱥᱟᱛᱤ ᱠᱚᱵᱚᱱ ᱥᱟᱵ ᱨᱮᱰᱤᱭᱟ᱾ ᱟᱫᱚ ᱠᱟᱹᱢᱤ ᱥᱮᱱ ᱩᱴᱷᱟᱹᱣ ᱧᱚᱜ ᱦᱩᱭᱩᱜᱼᱟ᱾ ᱟᱨ ᱛᱮᱦᱮᱧ ᱢᱟ ᱛᱟᱵᱚᱱ ᱡᱟᱹᱯᱩᱫ ᱢᱮᱱᱟᱜᱼᱟ, ᱚᱱᱟ ᱤᱫᱤ ᱛᱮ ᱛᱮᱦᱮᱧᱟᱜ ᱢᱳᱥᱚᱢ ᱫᱚ ᱱᱟᱦᱟᱜ ᱯᱩᱨᱟᱹ ᱵᱷᱮᱜᱟᱨ ᱜᱮᱭᱟ᱾ ᱵᱟᱨᱦᱮ ᱥᱮᱫ ᱠᱷᱚᱱᱟᱜ ᱢᱳᱥᱚᱢ ᱫᱚᱧ ᱫᱮᱠᱷᱟᱣ ᱵᱚᱱᱟ ᱱᱤᱛᱚᱜ ᱢᱟ ᱱᱟᱦᱟᱜ, ᱦᱮᱸ? ᱧᱮᱞ ᱢᱮᱥᱮ ᱱᱟᱦᱟᱜ, ᱟᱭᱳ ᱠᱩᱞᱤᱢ, ᱞᱟᱹᱭ ᱟᱢᱟ ᱱᱟᱦᱟᱜ᱾ ᱤᱧ ᱫᱚ ᱱᱤᱛᱚᱜ ᱫᱚ ᱵᱟᱹᱧ ᱫᱟᱲᱮᱭᱟᱜᱼᱟ᱾ ᱟᱨ ᱵᱟᱨᱦᱮ ᱥᱮᱫ ᱠᱷᱚᱱᱟᱜ ᱢᱳᱥᱚᱢ ᱫᱚᱵᱚᱱ ᱧᱮᱞᱟ, ᱪᱮᱫ ᱞᱮᱠᱟ ᱧᱮᱞᱚᱜ ᱠᱟᱱᱟ ᱛᱮᱦᱮᱧᱟᱜ ᱢᱳᱥᱚᱢ᱾ ᱪᱮᱫ ᱠᱟᱱᱟ ᱵᱟᱹᱵᱩ? ᱦᱚᱸ, ᱢᱟ ᱯᱷᱳᱴᱳᱭ ᱢᱮ ᱟᱢ ᱫᱚ, ᱟᱞᱚᱢ ᱪᱤᱱᱛᱟᱹᱭᱟ᱾ ᱪᱟᱵᱟ ᱠᱮᱫ ᱫᱚᱢ, ᱩᱱᱟᱹᱜ ᱰᱷᱮᱨ ᱤᱧ ᱪᱟᱵᱟ ᱠᱮᱫ᱾ ᱩᱱᱤ ᱵᱩᱰᱷᱤ ᱪᱮᱫ? ᱦᱚᱨᱞᱤᱠᱥ ᱮ ᱧᱩᱭᱮᱫᱼᱟ ᱩᱱᱤ ᱫᱚ᱾ ᱟᱵᱚᱣᱟᱜ ᱵᱟᱹᱫᱽ ᱠᱟᱹᱢᱤ ᱱᱟᱦᱟᱜ ᱡᱟᱦᱟᱸ ᱛᱤᱱᱟᱹᱜ ᱜᱮ ᱛᱟᱦᱮᱸ ᱞᱮᱱᱟ, ᱚᱱᱟ ᱠᱚᱫᱚ ᱱᱟᱦᱟᱜ ᱵᱚᱱ ᱪᱟᱵᱟ ᱤᱫᱤ ᱜᱚᱫ ᱟᱠᱟᱜᱼᱟ᱾ ᱱᱤᱛᱚᱜ ᱫᱚᱵᱚᱱ ᱚᱰᱚᱠ ᱤᱫᱤ ᱞᱮᱱ ᱜᱮ᱾ ᱟᱵᱚ ᱱᱤᱭᱟᱹ ᱫᱷᱟᱣ ᱵᱟᱹᱫᱽ ᱫᱚ ᱚᱱᱠᱟ ᱫᱚ ᱟᱹᱰᱤ ᱠᱚᱢ ᱜᱮᱵᱚᱱ ᱪᱟᱞᱟᱣ ᱠᱟᱱᱟ᱾ ᱢᱤᱫ ᱫᱤᱱ᱾ ᱢᱤᱫ ᱫᱤᱱ ᱥᱩᱢᱩᱝ᱾ ᱟᱭᱳ ᱟᱨ ᱵᱟᱵᱟ ᱜᱮ ᱱᱟᱜ ᱵᱟᱨ ᱦᱚᱲ ᱛᱮᱜᱮ ᱠᱤᱱ ᱠᱚᱢᱯᱞᱤᱴ ᱟᱠᱟᱜᱼᱟ ᱱᱤᱭᱟᱹ ᱥᱮᱨᱢᱟ ᱨᱮᱱᱟᱜ ᱫᱚ᱾ ᱟᱫᱚ ᱩᱱᱠᱤᱱ ᱫᱚ ᱱᱟᱜ ᱡᱤᱨᱟᱹᱣ ᱧᱚᱜ ᱦᱚᱪᱚ ᱠᱤᱱᱟ ᱵᱚᱱ ᱤᱨᱚᱜ ᱡᱚᱦᱚᱜ ᱛᱮᱱᱟᱜ, ᱦᱮᱸ ᱪᱮ? ᱪᱮᱠᱟᱛᱮ ᱵᱟᱨᱭᱟ ᱵᱟᱨᱭᱟ ᱵᱟᱹᱦᱩ ᱢᱮᱱᱟᱜ ᱠᱤᱱᱟ᱾ ᱢᱟᱨᱟᱝ ᱵᱟᱹᱦᱩ, ᱢᱮᱱᱫᱚ ᱤᱧ ᱵᱟᱹᱦᱩ ᱱᱟᱦᱟᱜ᱾ ᱦᱳᱭ᱾ ᱤᱧ ᱵᱟᱹᱦᱩ ᱢᱮᱱᱟᱭᱟ ᱟᱨ ᱦᱩᱰᱤᱧᱤᱡ ᱵᱟᱹᱦᱩ᱾ ᱩᱱᱠᱤᱱ ᱵᱟᱱᱟ ᱦᱚᱲ ᱠᱤᱱ ᱠᱟᱹᱢᱤᱭᱟ ᱟᱨ ᱟᱵᱚ ᱵᱚᱱ ᱠᱟᱹᱢᱤᱭᱟ ᱱᱟᱦᱟᱜ᱾ ᱩᱱᱠᱤᱱ ᱫᱚᱵᱚᱱ ᱡᱤᱨᱟᱹᱣ ᱠᱤᱱᱟ᱾ ᱟᱭᱳ ᱟᱨ ᱵᱟᱵᱟ ᱛᱟᱹᱠᱤᱱ ᱵᱚᱱ ᱡᱤᱨᱟᱹᱣ ᱦᱚᱪᱚ ᱠᱤᱱᱟ᱾ ᱴᱷᱤᱠ ᱜᱮᱭᱟ ᱛᱚᱵᱮ? ᱚᱰᱚᱠ ᱤᱫᱤ ᱞᱮᱱ ᱜᱮᱵᱚᱱ, ᱴᱟᱭᱤᱢ ᱱᱟᱦᱟᱜ ᱦᱩᱭ ᱤᱫᱤᱜ ᱠᱟᱱᱟ ᱛᱟᱵᱚᱱ᱾ ᱵᱟᱵᱟ ᱟᱨ ᱟᱭᱳ ᱛᱟᱹᱠᱤᱱ ᱫᱚ ᱱᱚᱛᱮ ᱨᱮ ᱢᱮᱱᱟᱜ ᱠᱤᱱᱟ᱾ ᱵᱟᱨᱦᱮ ᱥᱮᱫ ᱨᱮ᱾ ᱩᱱᱠᱤᱱ ᱛᱚᱨᱟ᱾ ᱩᱴᱷᱟᱹᱣ ᱤᱫᱤᱭᱮᱫ ᱟᱠᱚ᱾ ᱱᱚᱣᱟ ᱢᱮᱥᱟ ᱢᱮᱥᱟ᱾ ᱦᱤᱥᱟᱞᱤᱭᱟ ᱵᱷᱟᱨᱫᱩ ᱪᱩᱵᱟ ᱠᱤᱫᱤᱧ, ᱦᱤᱥᱟᱞᱤᱭᱟ ᱵᱷᱟᱨᱫᱩ ᱪᱩᱵᱟ ᱠᱤᱫᱤᱧ᱾ ᱤᱧ ᱥᱮ ᱞᱟᱣᱤᱨ ᱵᱟᱦᱟᱭ ᱠᱷᱚᱡᱮ ᱠᱮᱫᱟ, ᱦᱟᱭ ᱤᱧ ᱥᱮ ᱞᱟᱣᱤᱨ ᱵᱟᱦᱟᱭ ᱠᱷᱚᱡᱮ ᱠᱮᱫᱟ᱾ ᱢᱚᱱ ᱵᱟᱜᱟᱱ ᱨᱮᱧ ᱵᱚᱞᱚ ᱞᱮᱱᱟ, ᱟᱢᱟᱜ ᱟᱸᱜᱚᱪ ᱵᱟᱦᱟᱱ ᱥᱤᱫᱟ ᱢᱮᱱᱛᱮ᱾ ᱢᱚᱱ ᱵᱟᱜᱟᱱ ᱨᱮᱧ ᱵᱚᱞᱚ ᱞᱮᱱᱟ, ᱟᱢᱟᱜ ᱟᱸᱜᱚᱪ ᱵᱟᱦᱟᱱ ᱥᱤᱫᱟ ᱢᱮᱱᱛᱮ᱾ ᱞᱟᱣᱮᱨ ᱞᱤᱫᱟᱱ ᱛᱤ ᱵᱟᱦᱟ ᱧᱮᱞᱛᱮ, ᱫᱩᱞᱟᱹᱲ ᱨᱟᱥᱟ ᱛᱟᱢ ᱦᱟᱢᱮᱴᱟᱹᱧ ᱢᱮᱱᱛᱮ᱾ ᱦᱮᱸᱫᱮ ᱨᱤᱢᱤᱞ ᱥᱟᱶ ᱵᱷᱟᱨᱫᱩ ᱦᱮᱧ, ᱤᱧᱟᱜ ᱢᱚᱱᱮ ᱵᱟᱹᱛᱤ ᱦᱚᱭ ᱤᱨᱤ ᱠᱮᱫ᱾ ᱦᱮᱸᱫᱮ ᱨᱤᱢᱤᱞ ᱥᱟᱶ ᱵᱷᱟᱨᱰᱩ ᱦᱮᱡ, ᱤᱧᱟᱜ ᱢᱚᱱᱮ ᱵᱟᱹᱛᱤ ᱦᱚᱭ ᱤᱨᱤ ᱠᱮᱫ᱾ ᱛᱚᱵᱮ ᱚᱱᱮ ᱚᱱᱠᱟ ᱱᱟᱦᱟᱜ ᱵᱚᱱ ᱧᱮᱞ ᱵᱟᱲᱟ ᱠᱮᱜᱼᱟ ᱪᱮᱛᱟᱱ ᱫᱤᱥᱚᱢ ᱡᱷᱚᱞᱢᱩᱱᱤ ᱠᱷᱚᱱ ᱫᱚ᱾ ᱟᱨ ᱚᱱᱠᱟ ᱫᱚ ᱱᱟᱦᱟᱜ ᱯᱨᱟᱭ ᱡᱚᱛᱚ ᱦᱚᱲ ᱫᱷᱟᱨᱟ ᱜᱮ ᱱᱟᱦᱟᱜ ᱨᱚᱦᱚᱭ ᱠᱚᱫᱚ ᱵᱚᱱ ᱪᱟᱵᱟ ᱤᱫᱤ ᱜᱚᱫ ᱟᱠᱟᱜᱼᱟ᱾ ᱠᱤᱪᱷᱤ ᱜᱟᱱ ᱦᱚᱲ ᱜᱮ ᱱᱟᱦᱟᱜ ᱠᱚ ᱥᱟᱨᱮᱡ ᱧᱚᱜ ᱟᱠᱟᱜᱼᱟ᱾ ᱱᱤᱛᱚᱜ ᱫᱚ ᱟᱵᱚᱣᱟᱜ ᱚᱯᱷᱤᱥ ᱥᱮᱫ ᱨᱮ ᱢᱮᱱᱟᱜ ᱵᱚᱱᱟ ᱟᱵᱚ ᱦᱚᱸ᱾ ᱟᱫᱚ ᱫᱟᱫᱟ ᱦᱚᱸ ᱱᱟᱦᱟᱜ ᱟᱡᱟᱜ ᱠᱟᱹᱢᱤ ᱠᱟᱹᱢᱤ ᱠᱟᱱᱟᱭ, ᱥᱮᱨᱮᱧ ᱠᱚ ᱯᱟᱞᱮᱫ ᱮ ᱵᱮᱱᱟᱣ ᱧᱚᱜᱮᱜᱼᱟ ᱪᱮ ᱪᱮᱫ ᱞᱮᱠᱟ? ᱪᱮᱫ ᱞᱮᱠᱟ ᱫᱟᱫᱟ, ᱟᱢ ᱫᱚ ᱪᱮᱫ ᱠᱚᱢ ᱪᱤᱠᱟᱹᱭᱟ? ᱦᱮᱸ, ᱥᱮᱨᱮᱧ ᱵᱚ ᱵᱮᱱᱟᱣ ᱧᱚᱜᱮᱜᱼᱟ ᱠᱟᱹᱴᱤᱡ ᱫᱷᱟᱨᱟ᱾ ᱥᱮᱨᱮᱧ ᱵᱚᱱ ᱵᱮᱱᱟᱣᱮᱜᱼᱟ᱾ ᱫᱟᱫᱟ ᱫᱚ ᱥᱮᱨᱮᱧᱮ ᱵᱮᱱᱟᱣᱮᱜᱼᱟ, ᱟᱵᱚ ᱫᱚ ᱱᱟᱦᱟᱜ ᱱᱚᱜᱼᱚ ᱱᱚᱣᱟ ᱥᱮᱨᱮᱧ ᱵᱚᱱ ᱮᱰᱤᱴᱤᱝ ᱮᱫ ᱛᱟᱦᱮᱸᱫ᱾ ᱥᱮᱸᱜᱮᱞ ᱠᱩᱲᱤ ᱢᱚᱱᱮ, ᱪᱮᱠᱟᱢ ᱴᱷᱤᱠᱟᱹᱭ ᱚᱠᱟᱨᱮ ᱢᱚᱱᱮ? ᱱᱚᱣᱟ ᱥᱮᱨᱮᱧ ᱮᱰᱤᱴᱤᱝᱚᱜ ᱠᱟᱱᱟ᱾ ᱟᱨ ᱱᱚᱣᱟ ᱫᱚ ᱱᱟᱦᱟᱜ ᱟᱹᱰᱤ ᱥᱩᱨ ᱫᱤᱱ ᱨᱮᱜᱮ ᱵᱚᱱ ᱧᱟᱢ ᱫᱟᱲᱮᱭᱟᱜᱼᱟ᱾ ᱟᱨ ᱱᱚᱣᱟ ᱥᱮᱨᱮᱧ ᱫᱚ ᱱᱩᱠᱤᱱ ᱫᱟᱫᱟ ᱛᱟᱹᱠᱤᱱᱟᱜ ᱨᱮ ᱟᱲᱟᱜᱚᱜᱼᱟ, ᱡᱟᱦᱟᱸ ᱠᱤ ᱟᱹᱵᱤᱱᱟᱜ ᱪᱮᱱᱮᱞ ᱧᱩᱛᱩᱢ ᱞᱟᱹᱭ ᱧᱚᱜ ᱟᱠᱚ ᱵᱤᱱ᱾ ᱫᱷᱟᱨᱢᱟ ᱵᱟᱥᱠᱮ ᱚᱯᱷᱤᱥᱤᱭᱟᱞ᱾ ᱫᱷᱟᱨᱢᱟ ᱵᱟᱥᱠᱮ ᱚᱯᱷᱤᱥᱤᱭᱟᱞ ᱨᱮᱱᱟᱜ ᱠᱤᱱ ᱟᱲᱟᱜᱮᱜᱼᱟ ᱛᱟᱵᱚᱱ᱾ ᱛᱚ ᱱᱚᱣᱟ ᱦᱚᱸ ᱚᱱᱠᱟ ᱫᱚ ᱱᱟᱦᱟᱜ ᱦᱩᱭ ᱤᱫᱤ ᱜᱚᱫ ᱠᱟᱱᱟ, ᱜᱟᱯᱟ ᱵᱟᱝ ᱢᱮᱭᱟᱝ ᱥᱮᱫ ᱨᱮᱫᱚ ᱵᱚᱱ ᱟᱲᱟᱜ ᱜᱮᱭᱟ᱾ ᱜᱟᱯᱟ ᱵᱚ ᱟᱲᱟᱜᱟ᱾ ᱜᱟᱯᱟ ᱵᱚᱱ ᱟᱲᱟᱜᱟ᱾ ᱴᱷᱤᱠ ᱜᱮᱭᱟ, ᱛᱚᱵᱮ ᱜᱟᱯᱟ ᱱᱟᱦᱟᱜ ᱵᱚᱱ ᱴᱟᱨᱜᱮᱴ ᱠᱮᱜᱼᱟ, ᱜᱟᱯᱟ ᱵᱚᱱ ᱟᱲᱟᱜᱟ᱾ ᱟᱨ ᱥᱮᱨᱮᱧ ᱟᱲᱟᱝ ᱫᱚ ᱱᱟᱦᱟᱜ ᱠᱤᱱ ᱮᱢ ᱟᱠᱟᱜᱼᱟ ᱠᱷᱮᱞᱟ ᱫᱟ ᱛᱟᱹᱠᱤᱱ᱾ ᱟᱨ ᱠᱩᱲᱤ ᱞᱮᱠᱟ ᱛᱮᱫᱚ ᱢᱮᱱᱟᱜ ᱠᱤᱱᱟ ᱥᱱᱮᱦᱟ ᱵᱟᱥᱠᱮ ᱛᱟᱹᱠᱤᱱ᱾ ᱥᱱᱮᱦᱟ ᱵᱟᱥᱠᱮ ᱛᱟᱹᱠᱤᱱ᱾ ᱛᱚ ᱱᱩᱠᱤᱱ ᱫᱟᱫᱟ ᱛᱟᱹᱠᱤᱱᱟᱜ ᱪᱮᱱᱮᱞ ᱥᱟᱵᱥᱠᱨᱟᱭᱤᱵ ᱫᱚᱦᱚ ᱠᱟᱜ ᱢᱟ ᱛᱟᱵᱚᱱ, ᱫᱷᱟᱨᱢᱟ ᱵᱟᱥᱠᱮ ᱚᱯᱷᱤᱥᱤᱭᱟᱞ᱾ ᱥᱮᱨᱮᱧ ᱱᱟᱦᱟᱜ ᱪᱮᱫ ᱞᱮᱠᱟ ᱵᱚ ᱵᱩᱡᱷᱟᱹᱣᱮᱫᱼᱟ, ᱠᱚᱢᱮᱱᱴ ᱢᱟᱫᱽᱫᱷᱚᱢ ᱛᱮᱜᱮ ᱱᱟᱦᱟᱜ ᱞᱟᱹᱭ ᱢᱟ ᱛᱟᱵᱚᱱ, ᱦᱮᱸ ᱪᱮ? ᱟᱨ ᱥᱟᱵᱥᱠᱨᱟᱭᱤᱵ ᱫᱚ ᱱᱟᱦᱟᱜ ᱛᱟᱵᱚᱱ ᱥᱟᱵᱥᱠᱨᱟᱭᱤᱵ ᱢᱟᱜᱮ, ᱚᱱᱟ ᱫᱚ ᱟᱞᱚᱵᱚᱱ ᱦᱤᱲᱤᱧ ᱢᱟ, ᱦᱮᱸ ᱪᱮ? ᱢᱟ ᱛᱚᱵᱮ ᱡᱚᱦᱟᱨ᱾ ᱛᱚᱵᱮ ᱚᱱᱮ ᱚᱱᱠᱟ ᱛᱟᱵᱚᱱ, ᱟᱨ ᱫᱟᱫᱟ ᱛᱟᱹᱠᱤᱱ ᱦᱚᱸ ᱱᱚᱛᱮ ᱠᱟᱹᱢᱤ ᱠᱤᱱ ᱪᱟᱹᱞᱩ ᱟᱠᱟᱫᱼᱟ, ᱚᱱᱟ ᱤᱫᱤ ᱛᱮ ᱵᱷᱚᱭᱮᱥ ᱠᱚ ᱱᱟᱦᱟᱜ ᱩᱱᱟᱹᱜ ᱵᱮᱥ ᱴᱷᱤᱠ ᱵᱟᱭ ᱟᱸᱡᱚᱢᱚᱜ ᱛᱟᱵᱚᱱ᱾ ᱪᱮᱫ ᱞᱮᱠᱟ ᱟᱸᱡᱚᱢᱚᱜ ᱠᱟᱱᱟ ᱞᱟᱹᱭ ᱧᱚᱜ ᱢᱟ᱾ ᱛᱚᱵᱮ ᱟᱨ ᱢᱤᱫᱴᱟᱝ ᱠᱟᱛᱷᱟ ᱫᱚ ᱱᱟᱦᱟᱜ ᱞᱤᱧ ᱦᱤᱲᱤᱧ ᱠᱮᱜᱼᱟ, ᱥᱴᱩᱰᱤᱭᱳ ᱧᱩᱛᱩᱢ ᱢᱟ ᱵᱟᱹᱞᱤᱧ ᱞᱟᱹᱭᱟᱫ ᱯᱮᱭᱟ᱾ ᱥᱴᱩᱰᱤᱭᱳ ᱧᱩᱛᱩᱢ ᱫᱚ ᱦᱩᱭᱩᱜ ᱠᱟᱱᱟ, ᱥᱴᱩᱰᱤᱭᱳ ᱧᱩᱛᱩᱢ ᱫᱚ ᱱᱟᱦᱟᱜ ᱦᱩᱭᱩᱜ ᱠᱟᱱᱟ ᱞᱟᱠᱤ ᱚᱰᱤᱭᱳ ᱥᱴᱩᱰᱤᱭᱳ ᱡᱷᱚᱨᱟᱰᱤ᱾ ᱡᱟᱦᱟᱸᱭ ᱠᱚ ᱥᱮᱨᱮᱧ ᱥᱟᱱᱟ ᱵᱚᱱᱟ, ᱫᱟᱣ ᱢᱮᱱᱟᱜ ᱜᱮᱭᱟ, ᱥᱮᱨᱮᱧ ᱫᱟᱲᱮᱭᱟᱜᱼᱟ ᱵᱚᱱ᱾ ᱟᱨ ᱟᱨ ᱪᱮᱫ? ᱵᱟᱹᱞᱤᱧ ᱩᱭᱦᱟᱹᱨᱮᱜᱼᱟ ᱟᱨ ᱠᱟᱛᱷᱟ᱾ ᱥᱮᱨᱮᱧ ᱫᱟᱲᱮᱭᱟᱜ ᱜᱮᱭᱟ ᱵᱚᱱ᱾ ᱦᱮᱸ, ᱥᱮᱨᱮᱧ ᱫᱟᱲᱮᱭᱟᱜ ᱜᱮᱭᱟ ᱵᱚᱱ᱾ ᱦᱳᱭ᱾ ᱟᱨ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱮᱜᱼᱟ᱾ ᱟᱨ ᱱᱚᱜᱼᱚ ᱱᱚᱝᱠᱟ ᱜᱮ ᱱᱟᱣᱟᱱᱟᱜ ᱨᱮᱵᱚᱱ ᱧᱟᱯᱟᱢᱟ, ᱱᱟᱣᱟᱱᱟᱜ ᱨᱮᱵᱚᱱ ᱧᱟᱯᱟᱢᱟ, ᱱᱟᱣᱟ ᱥᱮᱨᱮᱧ ᱥᱟᱞᱟᱜ᱾ ᱴᱷᱤᱠ᱾ ᱴᱷᱤᱠ ᱜᱮᱭᱟ ᱛᱚᱵᱮ, ᱡᱚᱛᱚ ᱠᱚᱜᱮ ᱡᱚᱦᱟᱨ᱾